ᱮ ᱫᱤ, ᱟᱞᱟᱝ ᱢᱟ ᱫᱟᱜ ᱟᱹᱜᱩ ᱞᱟᱝ ᱪᱟᱞᱟᱜᱼᱟ ᱥᱮ? ᱟᱨ ᱟᱢ ᱫᱚ ᱩᱱᱟᱹᱜ ᱥᱟᱡᱟᱣ ᱥᱟᱯᱲᱟᱣ ᱛᱮ ᱫᱟᱜ ᱟᱹᱜᱩᱢ ᱪᱟᱞᱟᱜᱼᱟ? ᱦᱳᱭ᱾ ᱟᱞᱟᱝ ᱥᱮ ᱨᱤᱞᱥ ᱞᱟᱝ ᱵᱮᱱᱟᱣᱟ, ᱚᱱᱟ ᱦᱩᱲᱩ ᱠᱷᱮᱛ ᱨᱮ ᱦᱩᱲᱩ ᱨᱚᱦᱚᱭ ᱥᱚᱢᱚᱭ᱾ ᱫᱤᱥᱚᱢ ᱠᱷᱚᱱᱮᱢ ᱦᱮᱡ ᱟᱠᱟᱱᱟ, ᱩᱱᱟᱹᱜ ᱥᱟᱺᱜᱤᱧ ᱠᱷᱚᱱᱮᱢ ᱦᱮᱡ ᱟᱠᱟᱱᱟ, ᱛᱮᱦᱮᱧ ᱫᱚ ᱟᱢ ᱥᱮᱨᱮᱧ ᱪᱮᱫ ᱠᱟᱛᱮ ᱜᱤᱧ ᱛᱟᱦᱮᱱᱟ᱾ ᱟᱪᱪᱷᱟ᱾ ᱥᱮᱬᱟ ᱦᱚᱴᱚ ᱟᱢᱟᱹᱧ, ᱠᱟᱹᱴᱤᱡ ᱜᱤᱫᱽᱨᱟᱹ ᱠᱟᱱᱟᱢ, ᱞᱟᱹᱴᱤᱡ ᱛᱮᱢ ᱥᱮᱴᱮᱨ ᱟᱠᱟᱱᱟ, ᱜᱤᱛᱤᱡ ᱠᱟᱛᱮ ᱢᱩ ᱨᱮ ᱪᱷᱟᱹᱴᱭᱟᱹ ᱯᱟᱹᱴᱭᱟᱹ ᱨᱮ ᱜᱤᱛᱤᱡ ᱠᱟᱛᱮ ᱢᱩ ᱨᱮᱠᱚ ᱤᱛᱤᱞ ᱞᱮᱫ ᱢᱮᱭᱟ, ᱵᱟᱥ᱾ ᱥᱳ ᱜᱟᱛᱮ ᱠᱚ, ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱯᱮ, ᱯᱩᱨᱟᱹ ᱢᱚᱡᱟ ᱟᱯᱱᱟᱨ ᱨᱳᱢᱟᱱᱴᱤᱠ ᱥᱮᱨᱮᱧ ᱠᱟᱱᱟ, ᱠᱚᱢᱮᱰᱤ ᱠᱮ ᱥᱟᱛᱷ ᱢᱮᱱᱟᱜᱼᱟ, ᱴᱷᱤᱠ ᱜᱮᱭᱟ᱾ ᱛᱚ ᱚᱱᱟ ᱠᱚ ᱞᱟᱦᱟ ᱨᱮᱧ ᱵᱟᱲᱟᱭ ᱦᱚᱪᱚ ᱯᱮᱭᱟ, ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱠᱟᱫ ᱛᱟᱵᱚᱱᱟ ᱩᱱᱤ ᱠᱚ ᱢᱮᱛᱟᱭᱟ ᱟᱱᱟᱱᱫ ᱦᱮᱢᱵᱨᱚᱢ ᱟᱨ ᱢᱚᱧᱡᱩ ᱢᱩᱨᱢᱩ, ᱳᱠᱮ᱾ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱞᱤᱨᱤᱠᱥ ᱩᱱᱤ ᱥᱮᱨᱮᱧ ᱚᱞ ᱠᱟᱫ ᱛᱟᱵᱚᱱᱟ ᱠᱚᱢᱮᱰᱤ ᱠᱮ ᱥᱟᱛᱷ, ᱛᱚ ᱜᱟᱛᱮ ᱠᱚ, ᱩᱱᱤ ᱠᱚ ᱢᱮᱛᱟᱭᱟ ᱟᱱᱟᱱᱫ ᱦᱮᱢᱵᱨᱚᱢ ᱜᱮ, ᱳᱠᱮ᱾ ᱥᱳ ᱜᱟᱛᱮ ᱠᱚ, ᱥᱮᱨᱮᱧ ᱡᱟᱦᱟᱸᱭ ᱢᱤᱭᱩᱡᱤᱠ ᱠᱟᱫ ᱛᱟᱵᱚᱱᱟ ᱩᱱᱤ ᱠᱚ ᱢᱮᱛᱟᱭᱟ ᱡᱳᱥᱮᱯ, ᱳᱠᱮ᱾ ᱥᱳ ᱱᱤᱭᱟᱹ ᱵᱷᱤᱰᱤᱭᱳ ᱨᱮ ᱡᱟᱦᱟᱸᱭ ᱦᱤᱨᱳ ᱠᱟᱫ ᱛᱟᱵᱚᱱᱟ ᱩᱱᱠᱩ ᱫᱚ ᱠᱟᱱᱟ ᱵᱤᱠᱨᱟᱢ ᱢᱟᱨᱟᱱᱰᱤ ᱭᱟᱱᱤ ᱴᱷᱚᱯᱚᱝ ᱴᱩᱰᱩ ᱟᱨ ᱥᱩᱨᱮᱱᱫᱟᱨ ᱴᱩᱰᱩ ᱟᱨ ᱰᱤᱭᱟᱨ ᱚᱱᱤᱛᱟ ᱦᱮᱢᱵᱨᱚᱢ, ᱳᱠᱮ᱾ ᱥᱳ ᱟᱨ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱮᱰᱤᱴ ᱠᱟᱫ ᱛᱟᱵᱚᱱᱟ ᱩᱱᱤ ᱠᱚ ᱢᱮᱛᱟᱭᱟ ᱥᱟᱹᱜᱩᱱ ᱢᱟᱨᱟᱱᱰᱤ ᱟᱨ ᱱᱤᱭᱟᱹ ᱵᱷᱤᱰᱤᱭᱳ ᱨᱮ ᱡᱟᱦᱟᱸᱭ ᱠᱳᱨᱤᱭᱳᱜᱨᱟᱯᱷᱟᱨ ᱭᱟᱱᱤ ᱰᱟᱱᱥ ᱞᱮ ᱪᱮᱫ ᱠᱟᱫ ᱵᱚᱱᱟ ᱩᱱᱤ ᱠᱚ ᱢᱮᱛᱟᱭᱟ ᱥᱤᱢᱚᱱ ᱴᱩᱰᱩ ᱟᱨ ᱱᱤᱭᱟᱹ ᱵᱷᱤᱰᱤᱭᱳ ᱨᱮ ᱡᱟᱦᱟᱸᱭ ᱯᱨᱚᱰᱭᱩᱥᱟᱨ ᱠᱟᱫ ᱛᱟᱵᱚᱱᱟ ᱩᱱᱤ ᱠᱚ ᱢᱮᱛᱟᱭᱟ ᱰᱤᱭᱟᱨ ᱚᱱᱤᱛᱟ ᱦᱮᱢᱵᱨᱚᱢ ᱜᱮ, ᱳᱠᱮ᱾ ᱥᱳ ᱱᱤᱭᱟᱹ ᱵᱷᱤᱰᱤᱭᱳ ᱨᱮ ᱡᱟᱦᱟᱸᱭ ᱰᱟᱭᱨᱮᱠᱴᱚᱨ ᱠᱟᱫ ᱛᱟᱵᱚᱱᱟ ᱭᱟᱱᱤ ᱥᱴᱳᱨᱤ ᱠᱨᱤᱭᱮᱴ ᱠᱟᱫ ᱛᱟᱵᱚᱱᱟ ᱠᱚᱢᱮᱰᱤ ᱠᱮ ᱥᱟᱛᱷ, ᱛᱚ ᱩᱱᱤ ᱠᱟᱱ ᱛᱟᱵᱚᱱᱟᱭ ᱥᱩᱨᱮᱱᱫᱟᱨ ᱴᱩᱰᱩ ᱜᱮ, ᱳᱠᱮ᱾ ᱛᱚ ᱜᱟᱛᱮ ᱠᱚ, ᱵᱷᱤᱰᱤᱭᱳ ᱢᱚᱡᱽ ᱯᱮ ᱠᱷᱟᱱ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ, ᱦᱤᱡᱩᱜ ᱵᱚᱞᱮ ᱥᱟᱛᱮ ᱠᱚ ᱥᱟᱵᱥᱠᱨᱟᱭᱤᱵ ᱯᱮ, ᱵᱚᱦᱩᱛ ᱟᱥᱟᱱ ᱥᱟ ᱢᱮᱱᱟᱜᱼᱟ ᱭᱟᱨ, ᱟᱹᱰᱤ ᱩᱛᱟᱹᱨ ᱨᱳᱢᱟᱱᱥᱤᱠ ᱵᱷᱤᱰᱤᱭᱳ ᱠᱟᱱᱟ᱾ ᱛᱚ ᱱᱤᱭᱟᱹ ᱨᱮᱱᱟᱜ ᱵᱷᱤᱰᱤᱭᱳ ᱦᱚᱸ ᱱᱤᱭᱟᱹ ᱪᱮᱱᱮᱞ ᱪᱟᱞᱟᱣ ᱠᱟᱛᱮ ᱪᱮᱱᱮᱞ ᱥᱟᱵᱥᱠᱨᱟᱭᱤᱵ ᱯᱮ, ᱵᱤᱞᱠᱩᱞ ᱯᱷᱨᱤ ᱵᱷᱤᱰᱤᱭᱳ ᱛᱮᱱᱟᱜ ᱠᱚᱭ ᱯᱚᱭᱥᱟ ᱵᱟᱝ, ᱳᱠᱮ᱾